ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱛᱮᱦᱮᱧ ᱫᱚ ᱯᱩᱨᱟᱹ ᱦᱚᱭᱮᱜᱼᱟᱭ, ᱛᱮ ᱦᱚᱭ ᱛᱮ ᱨᱤᱢᱤᱞ ᱠᱚᱭ ᱥᱟᱦᱟ ᱪᱟᱵᱟ ᱤᱫᱤ ᱠᱮᱜᱼᱟᱭ᱾ ᱯᱷᱟᱫᱟ ᱡᱟᱣᱨᱟᱭᱮᱜᱼᱟᱭ ᱯᱟᱞᱮᱱ ᱦᱚᱭ ᱛᱮ᱾ ᱟᱨ ᱛᱮᱦᱮᱧ ᱫᱚ ᱥᱤᱛᱩᱝ ᱥᱤᱛᱩᱝ ᱮᱜᱼᱟᱭ᱾ ᱡᱟᱹᱯᱩᱫ, ᱱᱤᱱᱟᱹᱜ ᱫᱤᱱ ᱡᱟᱹᱯᱩᱫ ᱛᱮᱜᱮ ᱟᱹᱲᱤᱥ ᱵᱩᱡᱷᱟᱹᱣ ᱜᱚᱫ ᱮᱱᱟ, ᱟᱨᱦᱚᱸ ᱡᱩᱫᱤ ᱰᱷᱮᱨ ᱫᱤᱱᱮ ᱡᱟᱹᱯᱩᱫ ᱠᱷᱟᱱ ᱛᱤᱱᱟᱹᱜ ᱟᱹᱲᱤᱥ ᱵᱩᱡᱷᱟᱹᱜᱼᱟ᱾ ᱟᱨ ᱥᱤᱛᱩᱝ ᱥᱤᱛᱩᱝ ᱮᱱ ᱱᱤᱛᱚᱝ ᱫᱚ, ᱟᱫᱚ ᱞᱩᱜᱽᱲᱤ ᱠᱚᱧ ᱥᱟᱯᱷᱟ ᱵᱟᱲᱟ ᱠᱮᱫ ᱛᱮ ᱮᱱᱛᱮ ᱪᱮᱛᱟᱱ ᱥᱮᱱ ᱤᱧ ᱦᱮᱡ ᱟᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱱᱚᱜᱼᱚᱭ ᱛᱟᱨᱟᱝ ᱨᱤᱢᱤᱞ ᱥᱤᱛᱩᱝ, ᱨᱤᱢᱤᱞ ᱥᱤᱛᱩᱝ ᱮᱱ ᱛᱮᱦᱮᱧ ᱫᱚ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱩᱱᱠᱩ ᱠᱟᱹᱢᱤ ᱠᱚᱠᱚ ᱦᱮᱡ ᱟᱠᱟᱱᱟ᱾ ᱚᱱᱟ ᱠᱚ ᱫᱟᱨᱮ ᱠᱚ ᱦᱟᱨᱟ ᱞᱮᱱᱟ ᱥᱮ, ᱚᱱᱮ ᱥᱟᱭᱤᱰ ᱥᱟᱭᱤᱰ ᱛᱮ ᱡᱟᱦᱟᱸ ᱨᱚᱦᱚᱭ ᱞᱮᱱᱟ, ᱚᱱᱟ ᱠᱚᱠᱚ ᱜᱮᱫ ᱥᱟᱯᱷᱟ ᱠᱟᱜ ᱠᱟᱱᱟ᱾ ᱚᱱᱮ ᱚᱱᱠᱟ ᱠᱚ ᱜᱮᱫᱮᱜᱼᱟ᱾ ᱡᱩᱞᱩᱯ ᱞᱮᱠᱟᱱᱟᱜ ᱛᱟᱠᱚ ᱪᱮᱫ ᱠᱟᱱᱟ ᱩᱱᱟᱹᱜ ᱢᱟᱨᱟᱝ ᱟᱜ ᱫᱟᱨᱮ ᱢᱟ ᱚᱱᱠᱟᱱᱟᱜ ᱛᱮᱜᱮ ᱠᱚ ᱜᱮᱫᱟ᱾ ᱱᱚᱛᱮ ᱠᱚ ᱜᱮᱫ ᱥᱟᱯᱷᱟᱭᱟ᱾ ᱱᱚᱣᱟ ᱯᱟᱦᱴᱟ ᱫᱚ ᱚᱱᱮ ᱠᱚ ᱥᱟᱭᱤᱡᱽ ᱦᱩᱭ ᱠᱮᱜᱼᱟ᱾ ᱱᱚᱛᱮ ᱟᱹᱰᱤ ᱡᱳᱨ ᱞᱟᱴᱟ ᱟᱠᱟᱱᱟ ᱱᱚᱜᱼᱚ ᱱᱚᱛᱮ, ᱱᱚᱰᱮ ᱩᱞ ᱵᱩᱴᱟᱹ ᱥᱮᱱ ᱫᱚ᱾ ᱜᱮᱫ ᱧᱚᱜ ᱠᱮᱫ ᱠᱷᱟᱱ ᱠᱟᱹᱴᱤᱡ ᱪᱮᱦᱨᱟ ᱫᱷᱟᱨᱟ ᱧᱮᱞᱚᱜ ᱠᱟᱱᱟ᱾ ᱩᱱᱠᱩ ᱯᱮ ᱦᱚᱲ ᱠᱚ ᱦᱮᱡ ᱟᱠᱟᱱᱟ᱾ ᱛᱮᱦᱮᱧᱟᱜ ᱱᱟᱥᱛᱟ ᱫᱚ ᱛᱟᱵᱚᱱ ᱱᱚᱜᱼᱚᱭ, ᱱᱚᱣᱟ ᱫᱚ ᱪᱷᱳᱞᱟ ᱠᱟᱱᱟ, ᱪᱷᱳᱞᱟ ᱟᱨ ᱢᱩᱜᱽ ᱜᱚᱡᱟ ᱟᱠᱟᱱᱟ ᱛᱟᱨᱟᱝ᱾ ᱟᱨ ᱱᱚᱛᱮ ᱨᱮ ᱜᱳᱞ ᱜᱳᱞᱤᱧ ᱪᱷᱟᱸᱠᱟᱣ ᱞᱮᱫ ᱛᱟᱦᱮᱱᱚᱜ, ᱱᱚᱜᱼᱚᱭ ᱜᱳᱞ ᱜᱩᱞᱟ ᱟᱨ ᱱᱚᱲᱤ, ᱱᱚᱜᱼᱚᱭ ᱛᱟᱨᱟᱝ᱾ ᱟᱨ ᱱᱚᱛᱮ ᱨᱮᱫᱚ ᱜᱷᱩᱜᱽᱱᱤ ᱩᱛᱩ, ᱱᱚᱜᱼᱚᱭ ᱛᱟᱨᱟᱝ᱾ ᱛᱚ ᱛᱮᱦᱮᱧᱟᱜ ᱥᱮᱛᱟᱜ ᱱᱟᱥᱛᱟ ᱫᱚ ᱱᱤᱭᱟᱹ ᱜᱮ ᱛᱟᱵᱚᱱ᱾ ᱟᱨ ᱪᱚᱸᱫᱟ ᱵᱟᱲᱟ ᱠᱚ ᱱᱟᱦᱟᱜ ᱮᱦᱚᱵ ᱦᱩᱭᱩᱜᱼᱟ᱾ ᱛᱚ ᱪᱮᱫ ᱠᱚᱧ ᱩᱛᱩᱭᱟ ᱱᱟᱦᱟᱜ, ᱢᱟᱲᱟᱝ ᱥᱮᱱ ᱛᱟᱵᱚᱱ ᱧᱮᱞ ᱯᱮ, ᱧᱮᱞ ᱦᱚᱪᱚ ᱵᱚᱱᱟᱹᱧ᱾ ᱛᱮᱦᱮᱧᱟᱜ ᱩᱛᱩ ᱫᱚ ᱱᱟᱦᱟᱜ ᱛᱟᱵᱚᱱ ᱱᱚᱜᱼᱚᱭ ᱱᱤᱨᱟᱢᱤᱥᱚ ᱜᱮ ᱛᱮᱦᱮᱧ ᱫᱚ᱾ ᱱᱚᱜᱼᱚ ᱱᱚᱰᱮ ᱯᱚᱱᱤ ᱯᱚᱨᱤᱵᱟ ᱠᱚ ᱱᱚᱜᱼᱚᱭ ᱤᱧ ᱚᱰᱚᱠ ᱴᱷᱤᱠ ᱟᱠᱟᱜᱼᱟ᱾ ᱱᱚᱣᱟ ᱫᱚ ᱠᱟᱭᱨᱟ ᱵᱮᱨᱮᱞᱟᱜ ᱩᱛᱩ ᱠᱟᱭᱨᱟ, ᱱᱚᱣᱟ ᱫᱚ ᱛᱚ ᱠᱟᱭᱨᱟ ᱟᱨ ᱞᱟᱹᱣᱠᱤ ᱪᱟᱜ, ᱜᱟᱡᱚᱨ, ᱵᱮᱸᱜᱟᱲ᱾ ᱛᱚ ᱦᱤᱲᱤᱧ ᱞᱮᱫ ᱛᱟᱦᱮᱱᱚᱜ ᱤᱧ ᱟᱹᱞᱩ ᱪᱟᱵᱟ ᱟᱠᱟᱱᱟ ᱢᱮᱱᱛᱮ, ᱟᱨ ᱱᱤᱛᱚᱜ ᱢᱟ ᱪᱤᱱᱛᱟᱹ ᱨᱤᱧ ᱯᱟᱲᱟᱣ ᱮᱱᱟ ᱪᱮᱫ ᱤᱧ ᱩᱛᱩᱭᱟ᱾ ᱛᱚ ᱧᱮᱞ ᱜᱮ ᱱᱟᱦᱟᱜ ᱪᱮᱫ ᱞᱮᱠᱟᱧ ᱩᱛᱩᱭᱟ᱾ ᱟᱨ ᱯᱚᱱᱤᱯᱩᱨᱤ ᱵᱟ ᱱᱚᱜᱼᱚ ᱱᱚᱝᱠᱟ ᱢᱤᱠᱥ ᱠᱟᱛᱮᱱᱮᱢ ᱩᱛᱩᱭ ᱠᱷᱟᱱ ᱢᱟ ᱟᱹᱞᱩ ᱞᱟᱜᱟᱣ ᱫᱚᱨᱠᱟᱨᱚᱜ ᱜᱮᱭᱟ, ᱵᱟᱢ ᱞᱟᱜᱟᱣ ᱧᱚᱜ ᱠᱷᱟᱱ ᱵᱮᱥ ᱵᱟᱭ ᱵᱩᱡᱷᱟᱹᱜᱼᱟ᱾ ᱟᱨ ᱢᱟ ᱱᱤᱛᱚᱝ ᱪᱟᱵᱟ ᱩᱛᱟᱹᱨ ᱟᱠᱟᱱᱟ, ᱛᱚ ᱱᱤᱛᱚᱝ ᱟᱹᱜᱩ ᱦᱚᱸᱧ ᱟᱹᱲᱤᱥᱚᱜ ᱠᱟᱱᱟ᱾ ᱩᱛᱩ ᱦᱚᱸ ᱤᱥᱤᱱ ᱵᱟᱲᱟ ᱥᱚᱢᱚᱭ ᱦᱩᱭ ᱟᱠᱟᱱᱟ, ᱟᱨ ᱱᱤᱛᱚᱝ ᱟᱹᱜᱩᱭᱟᱹᱧ ᱫᱚ ᱛᱤᱱᱨᱤᱧ ᱤᱥᱤᱱᱟ᱾ ᱛᱚ ᱱᱚᱣᱟ ᱫᱚ ᱛᱟᱦᱮᱱᱟ, ᱫᱷᱤᱱᱟᱹᱝ ᱩᱛᱩᱭᱟᱹᱧ ᱱᱚᱝᱠᱟ ᱜᱮ, ᱟᱨ ᱫᱷᱤᱱᱟᱹᱝ ᱟᱹᱜᱩ ᱵᱟᱲᱟ ᱠᱟᱛᱮᱫ᱾ ᱟᱫᱚ ᱱᱚᱜᱼᱚ ᱱᱚᱰᱮ ᱡᱟᱰᱟ ᱠᱮᱪᱟᱜ ᱥᱟᱨᱮᱡ ᱧᱚᱜ ᱟᱠᱟᱱᱟ᱾ ᱱᱚᱜᱼᱚᱭ ᱛᱟᱨᱟᱝ, ᱱᱚᱜᱼᱚᱭ ᱱᱚᱝᱠᱟᱱᱟᱜ ᱡᱟᱰᱟ᱾ ᱟᱵᱚ ᱥᱮᱫᱟᱜ ᱫᱚ ᱡᱟᱝ ᱠᱚ ᱛᱟᱦᱮᱸ ᱠᱚᱜᱼᱟ ᱵᱷᱤᱛᱤᱨ ᱨᱮ, ᱱᱚᱣᱟ ᱫᱚ ᱮᱠᱷᱮᱱ ᱠᱷᱟᱹᱞᱤ ᱜᱮ ᱛᱟᱦᱮᱸ ᱠᱟᱱᱟ ᱵᱷᱤᱛᱤᱨ ᱨᱮᱫᱚ᱾ ᱟᱫᱚ ᱱᱚᱣᱟ ᱜᱤᱧ ᱦᱚᱭᱚᱭᱟ ᱱᱟᱦᱟᱜ, ᱟᱨ ᱫᱟᱹᱞ ᱟᱨ ᱡᱟᱰᱟᱧ ᱩᱛᱩᱭᱟ᱾ ᱟᱹᱞᱩ ᱢᱟ ᱪᱟᱵᱟ ᱟᱠᱟᱱᱟ᱾ ᱛᱚ ᱱᱚᱰᱮ ᱫᱟᱹᱞ ᱠᱚᱧ ᱟᱹᱜᱩ ᱴᱷᱤᱠ ᱟᱠᱟᱜᱼᱟ᱾ ᱱᱚᱜᱼᱚᱭ ᱛᱟᱨᱟᱝ, ᱡᱟᱰᱟᱧ ᱜᱮᱫ ᱠᱟᱛᱮᱫ, ᱦᱚᱭᱚ ᱠᱟᱛᱮᱫ ᱜᱮᱫᱟᱹᱧ, ᱟᱨ ᱱᱚᱣᱟ ᱜᱮ ᱱᱟᱦᱟᱜ ᱤᱧ ᱩᱛᱩᱭᱟ ᱛᱮᱦᱮᱧ ᱫᱚ᱾ ᱪᱷᱤᱞᱟᱹᱣ ᱧᱚᱜ ᱞᱮᱜᱮ᱾ ᱫᱟᱹᱞ ᱟᱹᱨᱩᱵ ᱧᱚᱜ ᱠᱟᱛᱮ ᱱᱟᱥᱮᱱᱟᱜ ᱫᱚᱦᱚ ᱧᱚᱜ ᱠᱟᱜ ᱟᱹᱧ ᱫᱟᱜ ᱨᱮ, ᱚᱱᱟ ᱠᱟᱹᱴᱤᱡ ᱨᱚᱯᱟᱢ ᱧᱚᱜᱚᱜᱼᱟ᱾ ᱟᱨ ᱤᱱᱟᱹ ᱫᱚ ᱞᱚᱜᱚᱱ ᱫᱷᱟᱨᱟ ᱤᱥᱤᱱᱚᱜᱼᱟ᱾ ᱛᱚ ᱠᱩᱠᱟᱨ ᱨᱮᱫᱚ ᱚᱱᱠᱟ ᱫᱚ ᱞᱚᱜᱚᱱ ᱜᱮ ᱤᱥᱤᱱᱚᱜᱼᱟ ᱤᱥᱤᱱ ᱫᱚ, ᱟᱫᱚ ᱤᱧ ᱫᱚ ᱚᱱᱠᱟ ᱜᱤᱧ ᱩᱛᱩᱭᱟ, ᱢᱟᱲᱟᱝ ᱨᱤᱧ ᱞᱚᱦᱚᱫ ᱧᱚᱜ ᱠᱟᱜᱼᱟ᱾ ᱟᱨ ᱤᱱᱟᱹ ᱫᱚ ᱞᱚᱜᱚᱱ ᱫᱷᱟᱨᱟ ᱤᱥᱤᱱᱚᱜᱼᱟ, ᱢᱤᱫ ᱫᱷᱟᱣ ᱜᱟᱱ ᱥᱤᱴᱤ ᱠᱮᱫ ᱠᱷᱟᱱ ᱤᱱᱟᱹ ᱛᱮᱜᱮ ᱦᱩᱭᱩᱜᱼᱟ᱾ ᱟᱨ ᱱᱚᱛᱮ ᱨᱮ ᱚᱱᱰᱟ ᱱᱚᱜᱼᱚᱭ ᱛᱟᱨᱟᱝ ᱱᱚᱣᱟᱧ ᱵᱷᱟᱡᱟᱭ ᱞᱟᱹᱜᱤᱫᱚᱜ ᱱᱟᱦᱟᱜ᱾ ᱟᱹᱞᱩ ᱢᱟ ᱪᱟᱵᱟ ᱟᱠᱟᱱ, ᱮᱱᱠᱷᱟᱱ ᱟᱨ ᱪᱮᱫ ᱮᱢ ᱵᱷᱟᱡᱟᱭᱟ? ᱛᱚ ᱚᱱᱟ ᱤᱫᱤ ᱛᱮ ᱱᱟᱦᱟᱜ ᱚᱱᱰᱟ ᱜᱤᱧ ᱵᱷᱟᱡᱟ ᱧᱚᱜᱟ᱾ ᱛᱚ ᱢᱚᱬᱮ ᱜᱚᱴᱮᱡ ᱤᱧ ᱚᱰᱚᱠ ᱟᱠᱟᱫ ᱠᱚᱣᱟ ᱩᱱᱠᱩ ᱛᱟᱨᱟᱝ᱾ ᱟᱨ ᱪᱮᱫ ᱦᱚᱸ ᱟᱨ ᱩᱛᱩ ᱵᱟᱹᱱᱩᱜ ᱫᱚ, ᱦᱳᱭ ᱱᱟᱦᱟᱜ ᱪᱮᱫ ᱦᱚᱸ ᱵᱟᱨᱭᱟ ᱯᱮᱭᱟ ᱵᱟᱭ ᱩᱛᱩᱜ ᱠᱟᱱ ᱫᱚ, ᱚᱱᱟ ᱠᱷᱟᱹᱛᱤᱨ ᱰᱷᱮᱨ ᱫᱷᱟᱨᱟ ᱚᱱᱰᱟ ᱜᱤᱧ ᱵᱷᱟᱡᱟᱭᱮᱫᱼᱟ᱾ ᱟᱨ ᱮᱠᱷᱮᱱ ᱫᱟᱹᱞ ᱛᱮᱢᱟ ᱵᱟᱭ ᱡᱚᱢᱚᱜᱚᱜᱼᱟ᱾ ᱛᱚ ᱛᱮᱦᱮᱧ ᱫᱚ ᱱᱟᱦᱟᱜ ᱛᱟᱵᱚᱱ ᱱᱤᱭᱟᱹ ᱜᱮ, ᱚᱱᱰᱟ ᱵᱷᱟᱡᱟ ᱟᱨ ᱫᱟᱹᱞ ᱩᱛᱩ, ᱫᱟᱹᱞ ᱡᱟᱰᱟ, ᱚᱱᱟ ᱫᱚ ᱱᱟᱦᱟᱜ ᱛᱤᱠᱤ ᱜᱤᱧ ᱛᱤᱠᱤᱭᱟ, ᱵᱷᱟᱡᱟ ᱫᱚ ᱵᱟᱝ ᱜᱮ᱾ ᱱᱤᱛᱚᱝ ᱫᱚ ᱱᱚᱜᱼᱚᱭ ᱤᱥᱤᱱ ᱵᱟᱲᱟ ᱠᱚᱫᱚᱧ ᱦᱩᱭ ᱠᱮᱜᱼᱟ ᱛᱟᱵᱚᱱ᱾ ᱱᱚᱣᱟ ᱠᱩᱠᱟᱨ ᱨᱮ ᱡᱟᱰᱟ ᱟᱨ ᱫᱟᱹᱞ ᱛᱤᱠᱤᱭᱟᱠᱟᱜᱼᱟᱹᱧ᱾ ᱟᱨ ᱵᱷᱟᱡᱟ ᱠᱚᱫᱚ ᱵᱟᱹᱧ ᱵᱷᱟᱡᱟ, ᱚᱱᱠᱟ ᱛᱤᱠᱤ ᱠᱟᱛᱮᱱ ᱜᱮ ᱵᱚᱱ ᱡᱚᱢᱟ᱾ ᱟᱨ ᱱᱚᱛᱮ ᱨᱮ ᱱᱚᱣᱟ ᱫᱚ ᱚᱱᱰᱟ ᱵᱷᱟᱡᱟ ᱦᱟᱹᱨᱩᱵ ᱟᱠᱟᱜᱼᱟᱹᱧ᱾ ᱟᱨ ᱱᱚᱛᱮ ᱨᱮ ᱱᱚᱜᱼᱚᱭ ᱫᱟᱠᱟᱧ ᱪᱚᱸᱫᱟ ᱟᱠᱟᱜᱼᱟ᱾ ᱛᱮᱦᱮᱧ ᱫᱚ ᱱᱚᱣᱟ ᱦᱩᱰᱤᱧᱟᱜ ᱨᱤᱧ ᱪᱚᱸᱫᱟ ᱟᱠᱟᱜᱼᱟ᱾ ᱦᱚᱞᱟ ᱟᱹᱭᱩᱵ ᱡᱚᱠᱷᱟᱜ ᱫᱟᱠᱟ ᱛᱟᱦᱮᱸ ᱠᱟᱱ ᱜᱮᱭᱟ, ᱚᱱᱟ ᱠᱷᱟᱹᱛᱤᱨ ᱴᱩᱠᱩᱡ ᱨᱮᱫᱚ ᱵᱟᱹᱧ ᱪᱚᱸᱫᱟ ᱞᱮᱜᱼᱟ᱾ ᱱᱚᱣᱟ ᱫᱚ ᱦᱩᱰᱤᱧ ᱫᱷᱟᱨᱟ, ᱠᱟᱹᱴᱤᱡ ᱞᱚᱜᱚᱱ ᱫᱷᱟᱨᱟ ᱦᱩᱭᱩᱜᱼᱟ, ᱠᱚᱢ ᱫᱷᱟᱨᱟ ᱜᱤᱧ ᱪᱚᱸᱫᱟᱭ ᱫᱚ, ᱚᱱᱟ ᱤᱫᱤ ᱛᱮ᱾ ᱛᱚ ᱱᱚᱜᱼᱚᱭ ᱦᱮᱰᱮᱡᱚᱜ ᱠᱟᱱᱟ᱾ ᱱᱚᱛᱮ ᱨᱮ ᱛᱟᱦᱮᱱ ᱟᱹᱭᱩᱵ ᱡᱚᱠᱷᱟᱜ ᱫᱟᱠᱟ ᱥᱟᱨᱮᱡ ᱞᱮᱱ ᱛᱟᱦᱮᱸᱫ ᱫᱚ ᱱᱚᱜᱼᱚᱭ ᱱᱚᱰᱮ, ᱟᱫᱚ ᱚᱱᱟ ᱠᱷᱟᱹᱛᱤᱨ ᱚᱱᱟᱨᱤᱧ ᱪᱚᱸᱫᱟ ᱟᱠᱟᱜᱼᱟ ᱦᱩᱰᱤᱧᱟᱜ ᱨᱮ᱾ ᱛᱚ ᱫᱟᱠᱟ ᱱᱟᱦᱟᱜ ᱤᱥᱤᱱ ᱞᱮᱱ ᱜᱮ, ᱟᱨ ᱤᱥᱤᱱ ᱠᱟᱛᱮ ᱡᱚᱢᱟᱵᱚᱱ᱾ ᱛᱮᱦᱮᱧ ᱫᱚ ᱱᱚᱜᱼᱚᱭ ᱜᱚᱴᱟ ᱫᱤᱱᱮ ᱯᱷᱟᱫᱟ ᱟᱠᱟᱫᱼᱟᱭ, ᱟᱨ ᱱᱚᱜᱼᱚᱭ ᱱᱚᱛᱮ ᱨᱮ ᱪᱟᱸᱫᱚᱭ ᱢᱮᱱᱟᱭ ᱜᱮᱭᱟ, ᱟᱹᱣᱨᱤ ᱦᱟᱹᱥᱩᱨᱚᱜᱼᱟᱭ᱾ ᱥᱤᱛᱩᱝ ᱥᱤᱛᱩᱝ ᱟᱠᱟᱫ ᱜᱮᱭᱟᱭ ᱱᱚᱛᱮ᱾ ᱟᱨ ᱱᱚᱜᱼᱚᱭ ᱛᱟᱨᱟᱝ ᱮᱱᱟᱝ ᱥᱮᱛᱟᱜ ᱠᱚ ᱜᱮᱫ ᱵᱟᱲᱟ ᱠᱮᱫ ᱛᱟᱦᱮᱱᱟ, ᱱᱤᱛᱚᱝ ᱜᱮᱫ ᱦᱩᱭ ᱠᱟᱛᱮ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱚᱱᱮ ᱚᱱᱟ ᱠᱚᱨᱮ ᱚᱱᱮ ᱡᱚᱵᱽᱨᱟ ᱠᱚᱫᱚ ᱢᱮᱱᱟᱜ ᱜᱮᱭᱟ, ᱚᱱᱮ ᱡᱟᱦᱟᱸ ᱠᱚ ᱜᱮᱫ ᱞᱮᱫ ᱛᱟᱦᱮᱱ ᱚᱱᱟ ᱫᱟᱨᱮ ᱠᱚᱫᱚ, ᱚᱱᱟ ᱥᱟᱢᱴᱟᱣ ᱠᱚᱫᱚ ᱟᱨᱦᱚᱸ ᱮᱴᱟᱜ ᱠᱚ ᱱᱟᱦᱟᱜ ᱠᱚ ᱦᱤᱡᱩᱜᱼᱟ, ᱩᱱᱠᱩ ᱠᱚ ᱦᱟᱹᱨ ᱤᱫᱤᱭᱟᱠᱚ, ᱡᱚᱜ ᱥᱟᱯᱷᱟᱭᱟᱠᱚ, ᱡᱚᱜ ᱥᱟᱯᱷᱟ ᱠᱟᱛᱮ ᱚᱱᱟ ᱠᱚ ᱤᱫᱤᱭᱟᱠᱚ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱛᱮᱦᱮᱧ ᱢᱟ ᱚᱠᱟ ᱥᱮᱫ ᱦᱚᱸ ᱵᱟᱵᱚᱱ ᱪᱟᱞᱟᱣ ᱞᱮᱱᱟ, ᱨᱩᱢ ᱠᱚᱨᱮᱱᱟᱜ ᱜᱮ ᱱᱚᱜᱼᱚ ᱱᱚᱝᱠᱟᱧ ᱧᱮᱞ ᱵᱟᱲᱟ ᱦᱚᱪᱚ ᱠᱮᱫ ᱵᱚᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱼᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱧᱚᱜ ᱠᱟᱜ ᱯᱮ᱾ ᱛᱚ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ, ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾